ᱥᱟᱱᱛᱟᱲ ᱦᱮᱱᱰᱤᱠᱮᱯ ᱠᱩᱲᱤ ᱪᱮᱛᱟᱱ ᱨᱮ ᱪᱷᱟᱹᱛᱤᱠ ᱠᱚᱲᱟᱣᱟᱜ ᱱᱟᱦᱟᱪᱟᱨ᱾ ᱥᱟᱨᱤᱨᱤᱠ ᱥᱟᱹᱜᱟᱹᱭ ᱫᱚᱦᱚ ᱠᱟᱛᱮᱫ ᱮ ᱯᱨᱮᱜᱱᱮᱱᱴ ᱠᱮᱫᱮᱭᱟ ᱟᱨ ᱵᱟᱭ ᱵᱟᱯᱞᱟ ᱞᱮᱱᱟ᱾ ᱵᱟᱭ ᱵᱟᱯᱞᱟ ᱞᱮᱱᱠᱷᱟᱱ ᱫᱚ ᱯᱟᱨᱜᱟᱱᱟ ᱵᱟᱵᱟ ᱱᱚᱣᱟ ᱠᱚ ᱤᱫᱤ ᱠᱟᱛᱮᱫ ᱟᱠᱥᱚᱱ ᱢᱳᱰ ᱛᱮ ᱦᱮᱡ ᱮᱱ ᱠᱷᱟᱱ ᱫᱚᱭ, ᱟᱠᱥᱚᱱ ᱢᱳᱰ ᱢᱟᱲᱟᱝ ᱨᱮᱜᱮ ᱟᱹᱛᱩ ᱨᱮ ᱵᱚᱞᱚ ᱠᱟᱛᱮᱫ ᱡᱳᱨ ᱡᱚᱵᱚᱨᱡᱚᱥᱛᱤ ᱟᱹᱛᱩ ᱦᱚᱲ ᱫᱟᱞ ᱛᱚᱞ ᱠᱟᱛᱮᱫ ᱯᱟᱨᱜᱟᱱᱟ ᱵᱟᱵᱟ ᱠᱚ ᱟᱨᱮᱥᱴ ᱠᱮᱫᱮᱭᱟ᱾ ᱢᱤᱫ ᱞᱟᱴᱮᱥᱴ ᱠᱷᱚᱵᱚᱨ, ᱡᱟᱦᱟᱸ ᱫᱚ ᱵᱮᱝᱜᱚᱞ ᱢᱮᱫᱽᱱᱤᱯᱩᱨ ᱠᱷᱚᱱ ᱥᱟᱢᱟᱝ ᱛᱮ ᱦᱮᱡ ᱟᱠᱟᱱᱟ᱾ ᱢᱤᱫᱴᱟᱝ ᱪᱷᱟᱹᱛᱤᱠ ᱠᱚᱲᱟ ᱢᱤᱫᱴᱟᱝ ᱥᱟᱱᱛᱟᱲ ᱦᱮᱱᱰᱤᱠᱮᱯ ᱠᱩᱲᱤ ᱥᱟᱞᱟᱜ ᱵᱮᱵᱟᱹᱲᱤᱡ ᱥᱟᱹᱜᱟᱹᱭ ᱫᱚᱦᱚ ᱠᱟᱛᱮᱫ ᱟᱡ ᱮ ᱯᱨᱮᱜᱱᱮᱱᱴ ᱠᱮᱫᱮᱭᱟ᱾ ᱯᱨᱮᱜᱱᱮᱱᱴ ᱫᱚᱦᱚ ᱠᱟᱛᱮᱫ ᱩᱱᱤ ᱠᱚᱲᱟ ᱩᱱᱤ ᱠᱩᱲᱤ ᱜᱮ ᱵᱟᱭ ᱵᱟᱯᱞᱟ ᱞᱮᱱᱟ ᱟᱨ 48,000 ᱛᱮ ᱨᱚᱯᱷᱟ ᱫᱚᱯᱷᱟᱭ ᱯᱮ ᱢᱮᱱᱛᱮ ᱯᱩᱞᱤᱥ ᱵᱟᱞᱟ ᱢᱤᱫᱴᱟᱝ ᱟᱠᱚ ᱫᱷᱚᱢᱚᱠ ᱦᱚᱸᱭ ᱮᱢᱟ ᱠᱚ ᱠᱟᱱ ᱛᱟᱦᱮᱸ ᱫᱚ᱾ ᱢᱮᱱᱠᱷᱟᱱ ᱱᱩᱠᱩ ᱟᱵᱚᱨᱤᱱ ᱦᱚᱲ ᱚᱱᱟᱨᱮ ᱵᱟᱝ ᱠᱚ ᱨᱮᱵᱮᱱ ᱞᱮᱱᱟ ᱟᱨ ᱟᱞᱮ ᱫᱚ ᱠᱮᱥ ᱦᱚᱸ ᱵᱟᱝᱞᱮ ᱠᱮᱥᱟ, ᱩᱱᱤ ᱠᱚᱲᱟ ᱥᱟᱞᱟᱜ ᱞᱮ ᱵᱟᱯᱞᱟ ᱠᱟᱭᱟ, ᱱᱩᱭ ᱜᱤᱫᱟᱹᱨᱤᱡ ᱟᱯᱟᱛ ᱩᱱᱤ ᱞᱮ ᱫᱚᱥᱮᱭᱟ ᱢᱮᱱᱛᱮ ᱠᱚ ᱢᱮᱱ ᱠᱮᱜᱼᱟ᱾ ᱢᱮᱱᱠᱷᱟᱱ ᱱᱚᱣᱟ ᱠᱚ ᱤᱫᱤ ᱠᱟᱛᱮᱫ ᱯᱩᱞᱤᱥ ᱵᱟᱞᱟ ᱪᱮᱫ ᱦᱚᱸ ᱵᱟᱭ ᱟᱸᱡᱚᱢ ᱞᱮᱜᱼᱟ᱾ ᱚᱱᱟ ᱤᱫᱤ ᱠᱟᱛᱮᱫ ᱜᱟᱯᱟ ᱵᱟᱝ ᱢᱮᱭᱟᱝ ᱵᱩᱫᱷᱵᱟᱨ ᱦᱤᱞᱳᱜ ᱡᱳᱨᱫᱟᱨ ᱢᱤᱫᱴᱟᱝ ᱟᱱᱫᱳᱞᱚᱱ ᱛᱷᱟᱱᱟ ᱜᱷᱮᱨᱟᱣ ᱨᱮᱱᱟᱝ ᱠᱟᱨᱡᱚᱠᱨᱚᱢ ᱠᱚ ᱫᱚᱦᱚ ᱞᱮᱜᱼᱟ᱾ ᱢᱮᱱᱠᱷᱟᱱ ᱚᱱᱟ ᱠᱟᱨᱡᱚᱠᱨᱚᱢ ᱢᱟᱲᱟᱝ ᱨᱮᱜᱮ ᱯᱩᱞᱤᱥ ᱵᱟᱞᱟ ᱯᱟᱨᱜᱟᱱᱟ ᱵᱟᱵᱟ ᱠᱮ ᱡᱳᱨ ᱡᱚᱵᱚᱨᱡᱚᱥᱛᱤ ᱟᱹᱛᱩ ᱨᱮ ᱵᱚᱞᱚ ᱠᱟᱛᱮᱫ, ᱟᱹᱛᱩ ᱨᱮ ᱜᱩᱱᱰᱟᱜᱟᱨᱫᱤ ᱠᱟᱛᱮᱫ, ᱟᱹᱛᱩ ᱦᱚᱲ ᱫᱟᱞ ᱮᱸᱡᱚᱲ ᱠᱟᱛᱮᱫ ᱯᱟᱨᱜᱟᱱᱟ ᱵᱟᱵᱟ ᱠᱚ ᱟᱨᱮᱥᱴ ᱠᱮᱫᱮᱭᱟ᱾ ᱫᱮᱠᱷᱤ ᱱᱩᱭ ᱠᱟᱱᱟᱭ? ᱦᱟᱛᱮ ᱟᱹᱜᱩᱭ ᱢᱮᱥᱮ᱾ ᱫᱮᱠᱷᱤ ᱦᱟᱛᱴᱟ ᱥᱚᱨᱟᱣ᱾ হাতটা সরাও ভাই, হাতটা সরাও, কিচ্ছু করবো না, কেউ কিচ্ছু বলবে নি। তুমি হাতটা সরাও না। আয়, আয়, ᱟᱞᱚᱢ ᱤᱭᱟᱹ ᱵᱟᱲᱟᱭᱟ᱾ তুমি হাতটা সরাও, কিচ্ছু না। ᱠᱷᱚᱵᱚᱨ ᱱᱚᱣᱟ ᱫᱚ ᱢᱮᱫᱽᱱᱤᱯᱩᱨ ᱡᱤᱞᱟ ᱨᱮᱱᱟᱝ ᱱᱟᱨᱚᱱᱜᱚᱲ ᱛᱷᱟᱱᱟ ᱚᱱᱛᱚᱨᱜᱚᱛ ᱡᱚᱡᱚᱜᱟᱲᱤᱭᱟ ᱢᱮᱱᱛᱮ ᱟᱹᱛᱩ ᱢᱮᱱᱟᱜ ᱟᱠᱟᱫᱼᱟ᱾ ᱢᱮᱱᱫᱚ ᱚᱱᱟ ᱟᱹᱛᱩ ᱨᱮᱱ ᱜᱮ ᱢᱤᱫᱴᱟᱝ ᱠᱩᱲᱤ ᱦᱚᱲ, ᱡᱟᱦᱟᱸᱭ ᱫᱚ ᱦᱮᱱᱰᱤᱠᱮᱯ ᱠᱩᱲᱤ ᱦᱚᱲ ᱠᱟᱱᱟᱭ, ᱢᱮᱱᱫᱚ ᱟᱡᱟᱜ ᱵᱚᱦᱚᱜ ᱴᱷᱤᱠ ᱛᱮ ᱵᱟᱭ ᱠᱟᱹᱢᱤᱭᱟ, ᱢᱮᱱᱫᱚ ᱦᱮᱱᱰᱤᱠᱮᱯ ᱚᱵᱚᱥᱛᱟ ᱨᱮ ᱢᱮᱱᱟᱜ ᱟᱠᱟᱫᱮᱭᱟ᱾ ᱢᱮᱱᱠᱷᱟᱱ ᱩᱱᱤ ᱠᱩᱲᱤ ᱥᱟᱞᱟᱜ ᱜᱮ ᱢᱤᱫᱴᱟᱝ ᱪᱷᱟᱹᱛᱤᱠ ᱠᱚᱲᱟ, ᱡᱟᱦᱟᱸᱭ ᱫᱚ ᱡᱚᱡᱚᱜᱟᱲᱤᱭᱟᱹ ᱥᱩᱨ, ᱡᱟᱦᱟᱸ ᱫᱚ ᱵᱟᱢᱩᱱᱤᱭᱟ ᱟᱹᱛᱩ ᱢᱮᱱᱛᱮ ᱢᱮᱱᱟᱜ ᱟᱠᱟᱫᱼᱟ, ᱚᱱᱟ ᱟᱹᱛᱩ ᱨᱮᱱ ᱜᱮ ᱥᱤᱛᱚᱞ ᱢᱟᱞ ᱚᱨᱚᱯ ᱵᱟᱯᱩᱱ, ᱡᱟᱦᱟᱸᱭ ᱫᱚ 35 ᱥᱟᱞ ᱢᱮᱱᱟᱜ ᱟᱠᱟᱫᱮᱭᱟ, ᱱᱩᱭ ᱜᱮ ᱩᱱᱤ ᱠᱩᱲᱤ ᱥᱟᱞᱟᱜ ᱟᱨ ᱵᱟᱝᱢᱟ ᱡᱚᱡᱚᱜᱟᱲᱤᱭᱟᱹ ᱟᱹᱛᱩ ᱨᱤᱱ ᱠᱩᱲᱤ ᱥᱟᱞᱟᱜ ᱥᱟᱨᱤᱨᱤᱠ ᱥᱟᱹᱜᱟᱹᱭ ᱢᱤᱫ ᱥᱮᱨᱢᱟ ᱜᱟᱱ ᱦᱩᱭᱱᱟᱭ ᱫᱚᱦᱚ ᱟᱹᱜᱩ ᱟᱠᱟᱫᱼᱟ᱾ ᱢᱮᱱᱫᱚ ᱩᱱᱤ ᱠᱩᱲᱤ ᱱᱤᱛᱚᱝ 7 ᱢᱟᱥ ᱨᱤᱱ ᱯᱨᱮᱜᱱᱮᱱᱴ ᱢᱮᱱᱟᱜ ᱟᱠᱟᱫᱮᱭᱟ᱾ ᱢᱮᱱᱠᱷᱟᱱ ᱩᱱᱤ ᱯᱮᱜᱱᱮᱴ ᱠᱚ ᱧᱮᱞ ᱠᱮᱫᱮ ᱠᱷᱟᱱ ᱟᱹᱛᱩ ᱦᱚᱲ ᱠᱚ ᱠᱩᱞᱤ ᱠᱮᱫᱮᱭᱟ, ᱢᱮᱱᱠᱷᱟᱱ ᱩᱱᱤ ᱠᱩᱲᱤ ᱦᱚᱸ ᱴᱷᱟᱹᱣᱠᱟᱹ ᱥᱟᱺᱦᱤᱡ ᱵᱟᱭ ᱞᱟᱹᱭ ᱫᱟᱲᱮᱭᱟᱜ ᱠᱟᱱᱟ, ᱡᱟᱦᱟᱸ ᱟᱡᱟᱜ ᱦᱮᱱᱰᱤᱠᱮᱯ ᱚᱵᱚᱥᱛᱷᱟ ᱤᱫᱤ ᱠᱟᱛᱮᱫ᱾ ᱤᱱᱟᱹ ᱛᱟᱭᱚᱢ ᱩᱱᱤ ᱠᱚᱲᱟ ᱥᱟᱵ ᱞᱟᱹᱜᱤᱫ ᱟᱹᱛᱩ ᱦᱚᱲ ᱡᱟᱞᱟᱢ ᱠᱚ ᱟᱴᱮᱫ ᱞᱮᱜᱼᱟ ᱟᱨ ᱩᱱᱤ ᱠᱚᱲᱟ ᱠᱚ ᱥᱟᱵ ᱠᱮᱫᱮᱭᱟ, ᱢᱮᱱᱫᱚ ᱥᱯᱚᱴ ᱨᱮᱠᱚ ᱥᱟᱵ ᱠᱮᱫᱮᱭᱟ᱾ ᱟᱨ ᱠᱩᱲᱤ ᱦᱚᱸᱠᱚ ᱠᱩᱞᱤ ᱠᱮᱫᱮᱭᱟ, ᱱᱩᱭ ᱠᱟᱱ ᱜᱮᱭᱟᱭ᱾ ᱠᱩᱲᱤ ᱦᱚᱸᱭ ᱞᱟᱹᱭ ᱠᱮᱜᱼᱟ, ᱱᱩᱭ ᱠᱟᱱ ᱜᱮᱭᱟᱭ᱾ ᱟᱨ ᱡᱟᱦᱟᱸ ᱫᱚ ᱱᱩᱭ ᱠᱚ ᱥᱟᱵ ᱞᱮᱫᱮᱭᱟ 9 ᱛᱟᱹᱨᱤᱠᱷ ᱦᱤᱞᱳᱜ, ᱡᱟᱦᱟᱸ ᱫᱚ ᱢᱟᱨᱪ ᱢᱟᱥᱚ ᱨᱮᱱᱟᱝ 9 ᱛᱟᱹᱨᱤᱠᱷ, ᱢᱮᱱᱫᱚ 9/3/2024 ᱧᱤᱫᱟᱹ ᱠᱚ ᱥᱟᱵ ᱞᱮᱫᱮᱭᱟ ᱱᱩᱭ ᱥᱤᱛᱚᱞ ᱢᱟᱞ ᱚᱨᱚᱯ ᱵᱟᱯᱩᱱ᱾ ᱟᱹᱛᱩ ᱦᱚᱲ ᱛᱷᱟᱱᱟ ᱨᱮ ᱠᱷᱚᱵᱚᱨ ᱵᱟᱝ ᱥᱮᱴᱮᱨ ᱢᱟᱲᱟᱝ ᱨᱮᱜᱮ ᱛᱷᱟᱱᱟ ᱵᱟᱞᱟ ᱠᱷᱚᱵᱚᱨᱮ ᱧᱟᱢ ᱠᱮᱜᱼᱟ᱾ ᱟᱨ ᱠᱷᱚᱵᱚᱨ ᱧᱟᱢ ᱠᱟᱛᱮ ᱧᱤᱫᱟᱹ ᱧᱤᱫᱟᱹ ᱚᱱᱟ ᱡᱚᱡᱚᱜᱟᱹᱲᱤᱭᱟᱹ ᱟᱹᱛᱩᱭ ᱥᱮᱴᱮᱨᱮᱱᱟ ᱟᱨ ᱩᱱᱤ ᱥᱩᱵᱳᱫᱷ ᱢᱟᱞ ᱚᱨᱚᱯ ᱵᱟᱯᱩᱱ ᱛᱷᱟᱱᱟ ᱵᱟᱞᱟ ᱟᱡ ᱮ ᱤᱫᱤ ᱠᱮᱫᱮᱭᱟ ᱟᱨ ᱟᱡ ᱯᱟᱥᱴᱟ ᱥᱮᱫ ᱠᱷᱚᱱ ᱜᱮ ᱢᱤᱫᱴᱟᱝ ᱠᱮᱥ ᱨᱩᱡᱩ ᱠᱟᱛᱮ ᱩᱱᱤ ᱫᱚ ᱡᱮᱞ ᱨᱮ ᱟᱨᱮᱥᱴ ᱠᱮᱫᱮᱭᱟ ᱪᱮ ᱡᱮᱞ ᱨᱮᱭ ᱥᱟᱢᱵᱟᱣ ᱠᱮᱫᱮᱭᱟ᱾ ᱢᱮᱱᱠᱷᱟᱱ ᱟᱹᱛᱩ ᱦᱚᱲ ᱠᱚ ᱞᱟᱹᱭᱮᱫ ᱛᱟᱦᱮᱸᱫᱚᱜ ᱫᱚ, ᱟᱞᱮ ᱫᱚ ᱠᱮᱥ ᱦᱚᱸ ᱵᱟᱝᱞᱮ ᱠᱮᱥᱟ ᱪᱮ ᱱᱩᱭ ᱫᱟᱞ ᱦᱚᱸ ᱵᱟᱝᱞᱮ ᱫᱟᱞ ᱛᱚᱞᱮᱭᱟ᱾ ᱢᱮᱱᱠᱷᱟᱱ ᱟᱠᱚ ᱫᱚ ᱱᱤᱱᱟᱹᱝ ᱜᱮᱠᱚ ᱫᱟᱹᱵᱤᱭᱮᱫ ᱛᱟᱦᱮᱸᱫᱚᱜ ᱫᱚ, ᱱᱩᱭ ᱠᱩᱲᱤ ᱤᱫᱤᱭᱮ ᱢᱟᱭ ᱟᱨ ᱱᱩᱭ ᱡᱟᱦᱟᱸᱭ ᱜᱤᱫᱟᱹᱨ ᱮ ᱡᱟᱱᱟᱢᱚᱜᱼᱟ, ᱢᱮᱱᱫᱚ ᱜᱤᱫᱟᱹᱨ ᱡᱟᱦᱟᱸᱭᱮ ᱦᱩᱭᱩᱜᱼᱟ, ᱩᱱᱤ ᱨᱤᱱ ᱟᱯᱟᱛ ᱨᱮᱱᱟᱝ ᱯᱚᱨᱤᱪᱚᱭᱮ ᱮᱢ ᱢᱟ᱾ ᱢᱮᱱᱠᱷᱟᱱ ᱚᱱᱟᱨᱮ ᱩᱱᱠᱩ ᱵᱟᱝ ᱠᱚ ᱨᱮᱵᱮᱱ ᱞᱮᱱᱟ ᱟᱨ 28,000 ᱴᱟᱠᱟ ᱤᱫᱤ ᱠᱟᱛᱮᱫ ᱟᱯᱮ ᱨᱚᱯᱷᱟ ᱫᱚᱯᱷᱟᱭ ᱯᱮ ᱢᱮᱱᱛᱮ ᱠᱚ ᱞᱟᱹᱭ ᱞᱮᱜᱼᱟ᱾ ᱚᱱᱟᱨᱮ ᱟᱹᱛᱩ ᱦᱚᱲ ᱠᱚ ᱞᱟᱹᱭ ᱞᱮᱜᱼᱟ ᱫᱚ ᱪᱮᱫ, ᱱᱩᱭ ᱡᱟᱦᱟᱸᱭ ᱜᱤᱫᱟᱹᱨ ᱮ ᱡᱚᱱᱢᱚᱜᱼᱟ, ᱱᱩᱭ ᱨᱤᱱ ᱟᱯᱟᱛ ᱫᱚ ᱚᱠᱚᱭ ᱞᱮ ᱫᱚᱥᱮᱭᱟ? ᱚᱠᱚᱭ ᱪᱮᱫ ᱱᱩᱭ ᱨᱤᱱ ᱟᱯᱟᱛ ᱫᱚ ᱟᱞᱮ 48,000 ᱴᱟᱠᱟ ᱞᱮ ᱫᱚᱥᱟ? ᱱᱚᱝᱠᱟ ᱟᱠᱚ ᱡᱩᱠᱛᱤ ᱠᱚ ᱫᱚᱦᱚ ᱞᱮᱜᱼᱟ᱾ ᱢᱮᱱᱫᱚ ᱱᱚᱣᱟ ᱨᱮ ᱛᱷᱟᱱᱟ ᱵᱟᱞᱟ ᱠᱚ ᱪᱮᱫ ᱦᱚᱸ ᱵᱟᱝ ᱠᱚ ᱟᱸᱡᱚᱢ ᱞᱮᱫ ᱠᱷᱟᱱ ᱫᱚ, ᱜᱟᱯᱟ ᱵᱟᱝ ᱢᱮᱭᱟᱝ ᱵᱩᱫᱷᱵᱟᱨ ᱦᱤᱞᱳᱜ, ᱡᱟᱦᱟᱸ ᱫᱚ ᱥᱚᱵᱚᱱ ᱢᱩᱞᱩᱠ ᱯᱟᱨᱜᱟᱱᱟ ᱢᱤᱛᱷᱩᱱ ᱢᱩᱨᱢᱩ ᱟᱹᱭᱩᱨ ᱛᱮ ᱢᱤᱫᱴᱟᱝ ᱛᱷᱟᱱᱟ ᱜᱷᱮᱨᱟᱣ ᱨᱮᱱᱟᱝ ᱠᱟᱨᱡᱚᱠᱨᱚᱢᱚ ᱛᱟᱦᱮᱸ ᱠᱟᱱᱟ, ᱡᱟᱦᱟᱸ ᱫᱚ ᱱᱟᱨᱚᱱᱜᱚᱲ ᱛᱷᱟᱱᱟ ᱠᱚ ᱜᱷᱮᱨᱟᱣᱟ ᱢᱮᱱᱛᱮ᱾ ᱢᱮᱱᱠᱷᱟᱱ ᱛᱷᱟᱱᱟ ᱜᱷᱮᱨᱟᱣ ᱢᱟᱲᱟᱝ ᱨᱮᱜᱮ ᱥᱚᱵᱚᱝ ᱢᱩᱞᱩᱠ ᱯᱟᱨᱜᱟᱱᱟ ᱢᱤᱛᱷᱩᱱ ᱢᱩᱨᱢᱩ ᱛᱮᱦᱮᱧ ᱠᱚ ᱟᱨᱮᱥᱴ ᱠᱮᱫᱮᱭᱟ ᱟᱡᱟᱜ ᱟᱹᱛᱩ ᱥᱮᱱ ᱠᱟᱛᱮᱫ, ᱢᱮᱱᱫᱚ ᱴᱮᱢᱟᱛᱷᱟᱱᱤ ᱟᱹᱛᱩ ᱥᱮᱱ ᱠᱟᱛᱮᱫ, ᱡᱟᱦᱟᱸ ᱨᱮᱫᱚ ᱥᱚᱵᱚᱝ ᱢᱩᱞᱩᱠ ᱯᱟᱨᱜᱟᱱᱟ ᱢᱤᱛᱷᱩᱱ ᱢᱩᱨᱢᱩᱣᱟᱜ ᱟᱹᱛᱩ᱾ ᱚᱱᱟ ᱟᱹᱛᱩ ᱥᱮᱱ ᱠᱟᱛᱮᱫ ᱯᱩᱞᱤᱥ ᱵᱟᱞᱟ ᱜᱩᱱᱰᱟ ᱜᱟᱨᱫᱤ ᱠᱟᱛᱮᱫ ᱩᱱᱤ ᱟᱨᱮᱥᱴ ᱠᱮᱫᱮᱭᱟᱭ᱾ ᱟᱹᱛᱩ ᱦᱚᱲ ᱠᱚ ᱯᱨᱚᱛᱤᱵᱟᱫ ᱮᱫ ᱛᱟᱦᱮᱸᱫᱚᱜ, ᱢᱮᱱᱠᱷᱟᱱ ᱟᱹᱛᱩ ᱦᱚᱲ ᱫᱟᱞ ᱪᱷᱤᱱ ᱪᱷᱚᱛᱚᱨ ᱠᱮᱫ ᱠᱚᱣᱟᱭ ᱱᱟᱨᱚᱱᱜᱚᱲ ᱯᱩᱞᱤᱥ, ᱡᱟᱦᱟᱸ ᱫᱚ 10 ᱡᱚᱱ ᱜᱟᱱ ᱠᱚ ᱜᱷᱟᱭᱚᱞ ᱟᱠᱟᱱᱟ᱾ ᱢᱤᱛᱷᱩᱱ ᱢᱩᱨᱢᱩ ᱟᱨᱮᱥᱴ ᱟᱨ ᱟᱹᱛᱩ ᱦᱚᱲ ᱪᱮᱛᱟᱱ ᱨᱮ ᱱᱟᱦᱟᱪᱟᱨ ᱡᱟᱦᱟᱸ ᱦᱩᱭᱱᱟ, ᱱᱚᱣᱟ ᱠᱷᱚᱵᱚᱨ ᱥᱮᱸᱜᱮᱞ ᱞᱮᱠᱟ ᱯᱟᱥᱱᱟᱣ ᱮᱱᱟ ᱜᱚᱴᱟ ᱵᱮᱝᱜᱚᱞ ᱨᱮ᱾ ᱜᱚᱴᱟ ᱵᱮᱝᱜᱚᱞ ᱨᱮ ᱱᱤᱛᱚᱝ ᱪᱟᱨᱪᱟ ᱦᱩᱭᱩᱜ ᱠᱟᱱᱟ ᱫᱚ ᱱᱚᱣᱟ ᱞᱟᱹᱜᱤᱫ ᱠᱚᱲᱟ ᱠᱟᱨᱡᱟᱱᱩᱥᱴᱷᱟᱱ ᱤᱫᱤᱜ ᱢᱟ ᱢᱮᱱᱛᱮ ᱜᱚᱴᱟ ᱯᱟᱲᱟ ᱱᱤᱛᱚᱝ ᱡᱳᱨᱫᱟᱨ ᱪᱟᱨᱪᱟ ᱧᱮᱞ ᱧᱟᱢᱚᱜ ᱠᱟᱱᱟ᱾ ᱧᱮᱞ ᱨᱮᱱᱟᱜ ᱵᱟᱹᱠᱤ ᱛᱟᱦᱮᱱ ᱠᱟᱱᱟ, ᱵᱮᱝᱜᱚᱞ ᱨᱮ ᱡᱟᱦᱟᱸ ᱵᱟᱵᱟ ᱨᱮᱭᱟᱜ ᱯᱮᱯᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱜᱚᱢᱠᱮ ᱠᱚ ᱡᱟᱦᱟᱸᱭ ᱢᱮᱱᱟᱜ ᱟᱠᱟᱫ ᱠᱚᱣᱟ, ᱯᱟᱨᱜᱟᱱᱟ ᱠᱚ, ᱱᱩᱠᱩ ᱚᱠᱟ ᱞᱮᱠᱟᱱ ᱠᱟᱨᱡᱟᱱᱩᱥᱴᱷᱟᱱ ᱠᱚ ᱤᱫᱤᱭᱮᱫᱼᱟ ᱪᱮ ᱟᱨ ᱵᱟᱝᱢᱟ ᱱᱚᱣᱟ ᱜᱷᱚᱴᱚᱱᱟ ᱫᱟᱵᱟᱣ ᱞᱟᱹᱜᱤᱫ ᱠᱚ ᱪᱮᱥᱴᱟᱭᱮᱫᱼᱟ᱾ ᱥᱚᱵᱚᱝ ᱢᱩᱞᱩᱠ ᱯᱟᱨᱜᱟᱱᱟ ᱵᱟᱵᱟ ᱡᱟᱦᱟᱸ ᱫᱚ ᱱᱤᱭᱟᱹ ᱫᱷᱟᱣ ᱥᱟᱞᱟᱜ ᱯᱮ ᱫᱷᱟᱣ ᱠᱚ ᱟᱨᱮᱥᱴ ᱠᱮᱫᱮ ᱜᱮᱭᱟ᱾ ᱢᱟᱲᱟᱝ ᱫᱷᱟᱣ ᱢᱤᱫᱴᱟᱝ ᱚᱱᱠᱟ ᱜᱮ ᱟᱹᱫᱤᱵᱟᱹᱥᱤ ᱜᱤᱫᱽᱨᱟᱹ ᱪᱮᱛᱟᱱ ᱨᱮ ᱱᱟᱦᱟᱪᱟᱨ ᱧᱮᱞ ᱧᱟᱢ ᱞᱮᱱᱟ ᱪᱮ ᱫᱟᱞ ᱫᱟᱞ ᱛᱮ ᱪᱷᱟᱹᱛᱤᱠ ᱠᱚᱠᱚ ᱜᱚᱡ ᱞᱮᱫᱮᱭᱟ᱾ ᱚᱱᱟ ᱟᱱᱫᱳᱞᱚᱱ ᱨᱮᱦᱚᱸ ᱯᱟᱨᱜᱟᱱᱟ ᱵᱟᱵᱟ ᱠᱚ ᱟᱨᱮᱥᱴ ᱞᱮᱫᱮᱭᱟ᱾ ᱩᱱ ᱜᱷᱟᱹᱲᱤᱠ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮ ᱟᱨ ᱟᱨ ᱥᱚᱝᱜᱚᱴᱷᱚᱱ ᱠᱚ ᱜᱚᱲᱚ ᱨᱮ ᱵᱟᱝ ᱠᱚ ᱧᱮᱞ ᱧᱟᱢ ᱞᱮᱱᱟ᱾ ᱱᱤᱛᱚᱝ ᱦᱚᱸ ᱱᱚᱝᱠᱟ ᱠᱟᱛᱷᱟ ᱠᱚ ᱨᱟᱠᱟᱵᱮᱜᱼᱟ ᱟᱵᱚᱨᱮᱱ ᱥᱳ ᱠᱚᱞᱰ ᱵᱩᱫᱷᱤᱡᱤᱵᱤ ᱠᱚ, ᱡᱟᱦᱟᱸ ᱫᱚ ᱱᱚᱣᱟ ᱜᱷᱚᱴᱚᱱᱟ ᱫᱟᱵᱟᱣ ᱞᱟᱹᱜᱤᱫ ᱦᱚᱸᱠᱚ ᱪᱮᱥᱴᱟᱭᱮᱜᱼᱟ᱾ ᱟᱯᱮ ᱵᱮᱝᱜᱚᱞ ᱨᱮᱱ ᱫᱚᱨᱥᱚᱠ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱱᱚᱣᱟ ᱫᱚ ᱢᱤᱫᱴᱟᱝ ᱫᱚᱨᱥᱚᱠ ᱞᱮᱠᱟ ᱫᱚ ᱟᱞᱚᱯᱮ ᱧᱮᱞᱟ ᱟᱨ ᱢᱤᱫᱴᱟᱝ ᱨᱤᱭᱮᱠᱥᱚᱱ ᱦᱚᱸ ᱛᱟᱯᱮ ᱥᱚᱫᱚᱨ ᱯᱮᱜᱮ᱾